ᱳᱭᱮᱥᱴ ᱵᱮᱝᱜᱚᱞ ᱯᱚᱱᱚᱛ ᱯᱩᱨᱵᱚ ᱢᱮᱫᱽᱱᱤᱯᱩᱨ ᱦᱚᱱᱚᱛ ᱨᱮᱭᱟᱜ ᱢᱮᱪᱮᱫᱟ ᱨᱮ ᱦᱚᱠᱟᱨ ᱫᱚ RPF ᱠᱚᱣᱟᱜ ᱛᱷᱟᱱᱟ ᱠᱚ ᱜᱷᱮᱨᱟᱣ ᱞᱮᱫ ᱛᱟᱦᱮᱸ ᱠᱟᱱᱟ ᱟᱨ ᱤᱱᱟᱹ ᱛᱟᱭᱚᱢ ᱦᱚᱠᱟᱨ ᱠᱚᱫᱚ ᱢᱮᱪᱮᱫᱟ ᱨᱮᱞ ᱥᱴᱮᱥᱚᱱ ᱠᱚ ᱪᱟᱞᱟᱣ ᱞᱮᱱ ᱛᱟᱦᱮᱸ ᱠᱟᱱᱟ ᱟᱨ ᱨᱮᱞ ᱜᱟᱹᱰᱤ ᱠᱚ ᱟᱴᱚᱠ ᱞᱮᱫᱟ᱾ ᱩᱱ ᱚᱠᱛᱚ ᱯᱩᱞᱤᱥᱟᱜ ᱠᱟᱛᱷᱟ ᱵᱟᱝ ᱠᱚ ᱟᱸᱡᱚᱢ ᱞᱮᱫ ᱛᱮ ᱯᱩᱞᱤᱥ ᱫᱚ ᱢᱤᱫ ᱵᱟᱨ ᱦᱚᱲ ᱠᱚ ᱫᱟᱞ ᱟᱠᱟᱫ ᱠᱚᱣᱟ᱾ ᱨᱮᱞ ᱯᱩᱞᱤᱥ ᱠᱚ ᱥᱟᱶ ᱦᱚᱠᱟᱨ ᱠᱚ ᱛᱟᱯᱟᱢᱮᱱᱟ᱾ ᱚᱱᱟᱨᱮ ᱧᱮᱞ ᱮᱱᱟ ᱦᱚᱠᱟᱨ ᱫᱚ ᱟᱹᱰᱤ ᱟᱭᱢᱟ ᱠᱚ ᱫᱟᱞ ᱦᱚᱪᱚᱭᱮᱱᱟ᱾ ᱵᱟᱰᱟᱭᱚᱜ ᱠᱟᱱᱟ, ᱠᱤᱪᱷᱩ ᱫᱤᱱ ᱢᱟᱲᱟᱝ ᱠᱷᱚᱱ ᱜᱮ ᱦᱚᱠᱟᱨ ᱠᱚᱫᱚ ᱨᱮᱞ ᱜᱟᱹᱰᱤ ᱠᱚᱨᱮ ᱪᱟᱱᱟ ᱠᱚ, ᱠᱟᱠᱲᱮ ᱠᱚ, ᱵᱟᱫᱟᱢ ᱠᱚᱠᱚ ᱟᱹᱠᱷᱨᱤᱧ ᱵᱟᱲᱟᱭᱟ᱾ ᱚᱱᱟ ᱥᱟᱶᱛᱮ ᱪᱟ ᱠᱚᱦᱚᱸ ᱠᱚ ᱟᱹᱠᱷᱨᱤᱧ ᱜᱮᱭᱟ᱾ ᱯᱩᱞᱤᱥ ᱠᱚᱫᱚ ᱵᱟᱝᱢᱟ ᱡᱟᱦᱟᱸ ᱛᱤᱱ ᱚᱠᱛᱚ ᱨᱮᱜᱮ ᱩᱱᱠᱩ ᱠᱚ ᱯᱷᱟᱭᱤᱱᱮᱫ ᱠᱚ ᱛᱟᱦᱮᱸᱫ ᱥᱮ ᱠᱚ ᱰᱟᱸᱰᱚᱢᱮᱫ ᱠᱚ ᱛᱟᱦᱮᱸᱫ᱾ ᱡᱟᱦᱟᱸ ᱫᱚ ᱵᱟᱰᱟᱭᱚᱜ ᱠᱟᱱᱟ, ᱡᱟᱦᱟᱸ ᱛᱤᱱ ᱚᱠᱛᱚ ᱨᱮᱜᱮ ᱯᱩᱞᱤᱥ ᱥᱟᱶ ᱩᱱᱠᱩᱣᱟᱜ ᱧᱟᱯᱟᱢ ᱦᱩᱭᱩᱜᱼᱟ, ᱩᱱ ᱚᱠᱛᱚ ᱨᱮᱜᱮ ᱯᱩᱞᱤᱥ ᱫᱚ ᱩᱱᱠᱩ ᱴᱷᱮᱱ ᱠᱤᱪᱷᱩ ᱜᱟᱱ ᱴᱟᱠᱟ ᱠᱚ ᱦᱟᱛᱟᱣᱮᱫ ᱠᱟᱱ ᱛᱟᱦᱮᱸᱫ᱾ ᱚᱱᱟ ᱨᱮᱭᱟᱜ ᱵᱤᱨᱩᱫᱷ ᱤᱫᱤ ᱠᱟᱛᱮᱫ ᱩᱱᱠᱩ ᱫᱚ RPF ᱠᱚᱣᱟᱜ ᱛᱷᱟᱱᱟ ᱠᱚ ᱜᱷᱮᱨᱟᱣ ᱞᱮᱫ ᱛᱟᱦᱮᱸᱫ᱾ ᱪᱮᱫᱟᱜ ᱩᱱᱠᱩ ᱦᱚᱠᱟᱨ ᱥᱟᱶ ᱯᱩᱞᱤᱥ ᱫᱚ ᱚᱱᱠᱟ ᱠᱚ ᱵᱮᱵᱚᱦᱟᱨᱮᱫ ᱠᱟᱱᱟ? ᱦᱚᱠᱟᱨ ᱫᱚ ᱵᱟᱝᱢᱟ ᱨᱮᱸᱜᱮᱡ ᱛᱮᱛᱟᱝ ᱵᱟᱨ ᱯᱚᱭᱥᱟ ᱤᱱᱠᱟᱢ ᱞᱟᱹᱜᱤᱫ ᱛᱮ ᱢᱤᱫ ᱨᱮᱞ ᱜᱟᱹᱰᱤ ᱠᱷᱚᱱ ᱟᱨ ᱢᱤᱫ ᱨᱮᱞ ᱜᱟᱹᱰᱤ ᱨᱮ ᱫᱮᱡ ᱠᱟᱛᱮ ᱪᱟᱱᱟ ᱠᱚ, ᱜᱷᱩᱜᱽᱱᱤ ᱠᱚ, ᱵᱟᱫᱟᱢ ᱠᱚ, ᱠᱟᱭᱨᱟ ᱠᱚ, ᱠᱟᱠᱲᱮ ᱠᱚ ᱮᱢᱟᱱ ᱛᱮᱭᱟᱜ ᱠᱚ ᱟᱹᱠᱷᱨᱤᱧᱮᱫ ᱠᱟᱱ ᱛᱟᱦᱮᱸᱫ᱾ ᱟᱨ ᱚᱸᱰᱮ ᱵᱟᱨ ᱯᱚᱭᱥᱟ ᱤᱱᱠᱟᱢ ᱠᱟᱛᱮ ᱟᱠᱚᱣᱟᱜ ᱥᱚᱝᱥᱟᱨ ᱠᱚ ᱠᱷᱟᱸᱰᱟᱣᱮᱫ ᱠᱟᱱ ᱛᱟᱦᱮᱸᱫ᱾ ᱯᱩᱞᱤᱥ ᱫᱚ ᱢᱤᱫ ᱵᱟᱨ ᱫᱤᱱ ᱚᱱᱟ ᱨᱮᱭᱟᱜ ᱥᱩᱡᱩᱜ ᱦᱟᱛᱟᱣ ᱠᱟᱛᱮ ᱯᱚᱭᱥᱟ ᱠᱚᱦᱚᱸ ᱠᱚ ᱦᱟᱛᱟᱣᱮᱫ ᱠᱟᱱ ᱛᱟᱦᱮᱸᱫ᱾ ᱚᱱᱟ ᱨᱮᱭᱟᱜ ᱨᱟᱹᱜᱤ ᱛᱮᱜᱮ ᱩᱱᱠᱩ ᱫᱚ ᱛᱷᱟᱱᱟ ᱠᱚ ᱜᱷᱮᱨᱟᱣ ᱞᱮᱫᱼᱟ᱾ ᱛᱷᱟᱱᱟ ᱜᱷᱮᱨᱟᱣ ᱛᱟᱭᱚᱢ ᱩᱱᱠᱩ ᱫᱚ ᱟᱨᱦᱚᱸ ᱢᱮᱪᱮᱛᱟ ᱨᱮᱞ ᱥᱴᱮᱥᱚᱱ ᱨᱮ ᱪᱟᱞᱟᱣ ᱠᱟᱛᱮ ᱨᱮᱞ ᱜᱟᱹᱰᱤ ᱠᱚ ᱟᱴᱚᱠ ᱞᱮᱫ ᱛᱟᱦᱮᱸᱫ᱾ ᱨᱮᱞ ᱜᱟᱹᱰᱤ ᱟᱴᱚᱠ ᱚᱠᱛᱚ ᱯᱩᱞᱤᱥ ᱫᱚ ᱩᱱᱠᱩ ᱠᱚ ᱵᱩᱡᱷᱟᱹᱣᱟᱫ ᱠᱚ ᱛᱟᱦᱮᱸᱫ ᱡᱮ ᱨᱮᱞ ᱜᱟᱹᱰᱤ ᱫᱚ ᱟᱞᱚᱯᱮ ᱟᱴᱚᱠᱟ, ᱪᱮᱫᱟᱜ ᱥᱮ ᱡᱟᱦᱟᱸᱭ ᱯᱮᱥᱮᱧᱡᱟᱨ ᱚᱱᱟ ᱜᱟᱹᱰᱤ ᱨᱮᱠᱚ ᱫᱮᱡ ᱟᱠᱟᱱᱟ, ᱩᱱᱠᱩᱣᱟᱜ ᱫᱚ ᱟᱹᱰᱤ ᱜᱟᱱ ᱵᱤᱞᱚᱢ ᱦᱩᱭᱩᱜ ᱠᱟᱱ ᱛᱟᱠᱚᱣᱟ᱾ ᱢᱮᱱᱠᱷᱟᱱ ᱦᱚᱠᱟᱨ ᱠᱚᱫᱚ ᱵᱟᱝ ᱠᱚ ᱵᱩᱡᱷᱟᱹᱣᱮᱫ ᱠᱟᱱ ᱛᱟᱦᱮᱸᱫᱼᱟ᱾ 10 ᱢᱤᱱᱤᱴ ᱜᱟᱱ ᱫᱚᱠᱚ ᱟᱴᱚᱠ ᱞᱮᱫ ᱛᱟᱦᱮᱸᱫᱼᱟ ᱨᱮᱞ ᱜᱟᱹᱰᱤ, ᱵᱟᱝ ᱠᱚ ᱟᱲᱟᱜᱮᱫ ᱠᱟᱱ ᱛᱟᱦᱮᱸᱫᱼᱟ᱾ ᱩᱱ ᱚᱠᱛᱚ ᱯᱩᱞᱤᱥ ᱫᱚ ᱨᱟᱹᱜᱤ ᱛᱮ ᱩᱱᱠᱩ ᱠᱚ ᱫᱟᱞ ᱵᱟᱲᱟ ᱠᱮᱫ ᱠᱚᱣᱟ᱾ ᱟᱨ ᱢᱤᱫ ᱵᱟᱨ ᱦᱚᱠᱟᱨ ᱡᱟᱦᱟᱸᱭ ᱜᱷᱩᱜᱽᱱᱤ ᱢᱩᱲᱤ ᱠᱚᱠᱚ ᱟᱹᱠᱷᱨᱤᱧᱮᱫ ᱠᱟᱱ ᱛᱟᱦᱮᱸᱫ, ᱩᱱᱠᱩᱣᱟᱜ ᱚᱱᱟ ᱥᱟᱢᱟᱱ ᱠᱚᱦᱚᱸ ᱠᱚ ᱜᱤᱰᱤ ᱠᱟᱫ ᱛᱟᱦᱮᱸᱫ᱾ ᱩᱱ ᱚᱠᱛᱚ ᱯᱩᱞᱤᱥ ᱟᱨ ᱦᱚᱠᱟᱨ ᱥᱟᱶ ᱛᱟᱯᱟᱢ ᱥᱤᱨᱡᱟᱹᱣ ᱞᱮᱱᱟ᱾ ᱯᱩᱞᱤᱥ ᱫᱚ ᱟᱹᱰᱤ ᱥᱟᱸᱜᱮ ᱠᱚ ᱛᱟᱦᱮᱸ ᱠᱟᱱᱛᱮ ᱩᱱᱠᱩ ᱫᱚᱠᱚ ᱫᱟᱞ ᱧᱤᱨ ᱞᱮᱫ ᱠᱚᱣᱟ᱾ ᱛᱤᱱᱟᱹᱜ ᱫᱤᱱ ᱢᱟᱲᱟᱝ ᱠᱷᱚᱱ ᱱᱚᱝᱠᱟᱱᱟᱜ ᱜᱷᱚᱴᱚᱱ ᱯᱩᱞᱤᱥ ᱟᱨ ᱦᱚᱠᱟᱨ ᱛᱟᱞᱟᱨᱮ ᱧᱮᱞᱚᱜ ᱠᱟᱱ ᱛᱟᱦᱮᱸᱫᱼᱟ, ᱚᱱᱟ ᱨᱮᱭᱟᱜ ᱥᱟᱹᱨᱤ ᱠᱟᱛᱷᱟ ᱱᱤᱛ ᱫᱚ ᱢᱟᱨᱟᱝ ᱯᱩᱞᱤᱥ ᱟᱹᱢᱟᱹᱞᱤᱭᱟᱹ ᱠᱚᱠᱚ ᱯᱟᱱᱛᱮᱭᱮᱫ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾